ᱡᱤᱵᱚ ᱡᱚᱜᱚᱛ ᱵᱟ ᱱᱚᱣᱟ ᱥᱤᱨᱡᱚᱱ ᱚᱠᱟ ᱞᱮᱠᱟᱛᱮ ᱩᱱᱟᱹᱜ ᱵᱷᱮᱨᱟᱭᱴᱤ, ᱩᱱᱟᱹᱜ ᱵᱷᱮᱨᱟᱭᱴᱤ ᱯᱷᱚᱨᱢ, ᱦᱟᱹᱛᱤ, ᱢᱩᱡ, ᱠᱤᱫᱤᱧ ᱠᱷᱚᱱ ᱦᱚᱲ, ᱰᱟᱭᱱᱮᱥᱚᱨ, ᱩᱱᱟᱹᱜ ᱚᱠᱟ ᱞᱮᱠᱟ ᱨᱮᱠᱚ ᱵᱮᱱᱟᱣ ᱮᱱᱟ? ᱱᱤᱭᱟᱹ ᱯᱷᱟᱭᱤᱵᱷ ᱮᱞᱤᱢᱮᱱᱴᱥ ᱛᱮᱜᱮ ᱠᱚ ᱵᱮᱱᱟᱣ ᱟᱠᱟᱱᱟ᱾ ᱥᱟᱭᱮᱱᱥ ᱱᱤᱛᱚᱜ ᱢᱟᱭ ᱯᱨᱩᱯᱷ ᱠᱮᱜᱼᱟ, ᱥᱮᱞ ᱦᱚᱸ ᱵᱮᱱᱟᱣ ᱮᱱᱟ, ᱞᱤᱵᱷᱤᱝ ᱥᱮᱞ, ᱚᱱᱟ ᱯᱷᱟᱭᱤᱵᱷ ᱮᱞᱤᱢᱮᱱᱴᱥ ᱠᱷᱚᱱ ᱵᱮᱱᱟᱣ ᱜᱟᱱᱚᱜ ᱠᱟᱱ ᱜᱮᱭᱟ ᱥᱟᱭᱮᱱᱥ ᱞᱟᱵᱚᱨᱮᱴᱚᱨᱤ ᱨᱮ᱾ ᱚᱱᱟᱛᱮ ᱦᱩᱭᱱᱟ, ᱱᱚᱣᱟ ᱫᱚ ᱦᱩᱭᱱᱟ ᱠᱚᱨ ᱞᱩ ᱫᱩᱱᱤᱭᱟ ᱩᱝᱜᱽᱞᱤ ᱢᱮ᱾ ᱚᱱᱟ ᱯᱷᱟᱭᱤᱵᱷ ᱮᱞᱤᱢᱮᱱᱴᱥ ᱱᱚᱰᱮ ᱵᱚ ᱟᱹᱜᱩ ᱞᱮ ᱮᱱᱟᱝ ᱵᱚ ᱞᱟᱹᱲᱦᱟᱹᱭ ᱫᱟᱲᱮᱭᱟᱜᱼᱟ᱾ ᱢᱟᱱᱮ ᱠᱟᱹᱴᱩᱵ ᱚᱜᱚᱛᱮ ᱵᱚ ᱟᱹᱜᱩᱭᱟ᱾ ᱚᱱᱟᱛᱮ ᱱᱚᱣᱟ ᱠᱟᱹᱴᱩᱵ ᱫᱚ ᱛᱟᱹᱧ ᱦᱩᱭᱱᱟ ᱤᱧᱟᱹᱜ ᱞᱟᱵᱚᱨᱮᱴᱚᱨᱤ ᱠᱟᱱᱟ, ᱡᱟᱦᱟᱸ ᱪᱮ ᱜᱨᱮᱴ ᱯᱟᱨᱥᱚᱱᱥ ᱵᱟᱝᱢᱟ ᱡᱟᱦᱟᱸ ᱢᱚᱦᱟᱯᱩᱨᱩᱥ ᱠᱚᱫᱚ ᱠᱟᱹᱴᱩᱵ ᱜᱮᱠᱚ ᱩᱫᱩᱜ ᱠᱟᱜᱼᱟ᱾ ᱚᱱᱟ ᱜᱟᱭᱰᱟᱱᱥ ᱞᱮᱠᱟᱛᱮ ᱠᱟᱹᱴᱩᱵ ᱨᱤᱧ ᱟᱹᱜᱩᱭᱮᱫᱼᱟ ᱡᱚᱛᱚ ᱡᱤᱱᱤᱥ᱾ ᱚᱱᱟᱛᱮ ᱱᱚᱣᱟ ᱫᱚ ᱦᱩᱭᱱᱟ ᱫᱷᱟᱹᱨᱛᱤ, ᱟᱨᱛᱷ᱾ ᱱᱩᱭ ᱫᱚ ᱦᱩᱭᱱᱟ ᱫᱟᱜ, ᱩᱱᱤ ᱨᱤᱯᱨᱮᱡᱮᱱᱴ ᱮᱜᱼᱟ ᱥᱤᱢᱵᱚᱞᱤᱠ᱾ ᱟᱨ ᱱᱚᱣᱟ ᱫᱚ ᱦᱩᱭᱱᱟ ᱥᱮᱸᱜᱮᱞ, ᱯᱷᱟᱭᱟᱨ᱾ ᱱᱚᱣᱟ ᱦᱩᱭᱱᱟ ᱦᱟᱣᱟ, ᱮᱭᱟᱨ᱾ ᱱᱚᱣᱟ ᱦᱩᱭᱱᱟ ᱥᱠᱟᱭ ᱵᱟ ᱥᱯᱮᱥ᱾ ᱱᱚᱣᱟ ᱯᱚᱧᱪᱚ ᱢᱚᱦᱟᱵᱷᱩᱛ ᱱᱚᱰᱮ ᱠᱟᱹᱴᱩᱵ ᱛᱮ ᱦᱮᱡ ᱮᱱᱟ᱾ ᱟᱨ ᱚᱞ ᱪᱤᱠᱤ ᱨᱮᱭᱟᱜ 30ᱴᱤ, ᱟᱨ ᱡᱚᱛᱚ ᱟᱵᱚ ᱱᱤᱭᱟᱹ 30ᱴᱤ ᱥᱠᱨᱤᱯᱴ ᱵᱟ ᱯᱟᱸᱪᱴᱤ ᱴᱩᱰᱟᱹᱜ ᱪᱤᱠᱤ ᱡᱩᱫᱤ ᱵᱚ ᱪᱮᱫ ᱞᱮᱠᱷᱟᱱ, ᱟᱨ ᱠᱷᱟᱹᱧᱪᱤ ᱠᱷᱟᱹᱧᱪᱤ, ᱴᱨᱤᱯ ᱴᱨᱤᱯ, ᱜᱟᱫᱮᱞ ᱜᱟᱫᱮᱞ, ᱜᱚᱫᱟ ᱜᱚᱫᱟ, ᱜᱚᱫᱟᱢ ᱜᱚᱫᱟᱢ, ᱯᱚᱛᱚᱵ ᱯᱩᱛᱷᱤ ᱵᱩᱦᱤ ᱡᱚᱛᱚᱣᱟᱜ ᱵᱚ ᱪᱮᱫ ᱫᱟᱲᱮᱭᱟᱜᱼᱟ᱾ ᱤᱝᱞᱤᱥ ᱨᱮᱭᱟᱜ 26ᱴᱤ ᱥᱠᱨᱤᱯᱴ ᱪᱮᱫ ᱞᱮᱠᱷᱟᱱ ᱜᱮᱛᱚ ᱡᱚᱛᱚᱣᱟᱜ total knowledge, knowledge is power, ᱟᱵᱚᱣᱟᱜ ᱦᱟᱛᱟᱝ ᱛᱮ ᱥᱠᱨᱤᱱᱤᱝᱚᱜᱼᱟ᱾ ᱚᱱᱟ ᱮᱡᱽ ᱦᱮᱡ ᱞᱮᱱ ᱮᱱᱟᱝ, ᱮᱡᱽ ᱫᱚ ᱦᱩᱭᱩᱜ ᱠᱟᱱᱟ ᱟᱵᱚ ᱱᱤᱛᱚᱜ ᱦᱩᱭᱱᱟ ᱞᱟᱭᱤᱯᱷ ᱮᱠᱥᱯᱮᱠᱴᱟᱱᱥᱤ, ᱵᱟᱝᱢᱟ ᱯᱚᱨᱚᱢᱟᱭᱩ, ᱟᱨ ᱡᱤᱵᱚᱱ ᱠᱟᱞ ᱫᱚ ᱦᱩᱭᱩᱜ ᱠᱟᱱᱟ 78 ᱤᱭᱟᱨᱥ, 0 ᱠᱷᱚᱱ 78 ᱵᱚᱨᱥᱚ᱾ ᱟᱨ 25 ᱵᱚᱨᱥᱚ ᱜᱟᱱ ᱫᱷᱟᱹᱵᱤᱡ ᱛᱮᱦᱚᱸ ᱵᱚᱦᱚᱜ ᱨᱮ ᱜᱮᱭᱟᱱ ᱜᱮ ᱵᱟᱭ ᱵᱚᱞᱚ ᱟᱠᱚ ᱠᱟᱱᱟ᱾ ᱵᱚᱞᱚᱱ ᱞᱟᱹᱠᱛᱤ ᱠᱟᱱᱟ᱾ ᱱᱤᱛᱚᱜ ᱢᱟ ᱟᱵᱚᱣᱟᱜ ᱠᱮᱣᱚᱱᱡᱷᱚᱨ, ᱢᱚᱭᱩᱨᱵᱷᱚᱸᱡᱽ ᱞᱚᱠᱰᱟᱣᱩᱱ ᱟᱨ ᱥᱚᱴᱰᱟᱣᱩᱱ, ᱦᱮᱸ, ᱜᱟᱭᱤᱰᱞᱟᱭᱤᱱ ᱞᱮᱠᱟᱛᱮ ᱵᱚ ᱯᱷᱤᱡᱤᱠᱟᱞ ᱵᱟ ᱤᱱᱰᱤᱵᱷᱤᱡᱩᱣᱟᱞ ᱰᱤᱥᱴᱮᱱᱥᱤᱝ ᱟᱨ ᱥᱳᱥᱟᱞ ᱰᱤᱥᱴᱮᱱᱥᱤᱝ ᱟᱵᱚ ᱢᱮᱱᱴᱮᱱ ᱠᱟᱛᱮ ᱵᱤᱱᱤᱰ ᱛᱟᱵᱚ ᱞᱟᱲᱟᱣ᱾ ᱠᱟᱹᱴᱤᱡ 2030 ᱵᱚ ᱧᱮᱞ ᱧᱚᱜ ᱞᱮᱜᱮ, ᱡᱟᱦᱟᱸ ᱡᱮ ᱱᱟᱦᱟᱜ ᱠᱚ ᱦᱤᱥᱟᱹᱵ ᱟᱠᱟᱫ ᱛᱟᱵᱚ, ᱟᱜᱟᱢ ᱥᱮᱫ ᱵᱚ ᱧᱮᱞᱟ, ᱵᱷᱤᱡᱚᱱ, ᱰᱮᱢᱳᱜᱨᱟᱯᱷᱤᱠ ᱰᱤᱵᱷᱤᱰᱮᱱᱰ, 36 ᱵᱚᱨᱥᱚ ᱴᱟᱭᱤᱢ ᱵᱚ ᱧᱟᱢᱮᱜᱼᱟ, 2030 ᱠᱷᱚᱱ 55 ᱢᱟᱥᱮ᱾ ᱥᱩᱫᱷᱟ ᱤᱱᱰᱤᱭᱟ ᱚᱠᱟ ᱞᱮᱵᱮᱞ ᱛᱮᱭ ᱥᱮᱱᱚᱜ ᱠᱟᱱᱟ? ᱱᱩᱭ ᱦᱩᱭᱱᱟ ᱞᱟᱭᱤᱯᱷ ᱮᱠᱥᱯᱮᱠᱴᱮᱱᱥᱤ ᱟᱵᱚ ᱵᱚ ᱥᱟᱵᱮᱜᱼᱟ 78 ᱤᱭᱟᱨ, 78 ᱵᱚᱨᱥᱚ᱾ ᱯᱚᱯᱩᱞᱮᱥᱚᱱ ᱩᱱ ᱡᱚᱦᱚᱜ ᱦᱩᱭ ᱠᱚᱜᱼᱟ ᱛᱟᱵᱚ 200 ᱠᱚᱨᱳᱲ ᱠᱷᱚᱱ ᱜᱮ ᱡᱟᱹᱥᱛᱤᱜᱼᱟ᱾ ᱟᱨ ᱤᱱᱟᱹ ᱴᱟᱭᱤᱢ ᱨᱮ, ᱦᱮᱸ, 2030 ᱚᱠᱛᱚ ᱨᱮ ᱦᱩᱭᱩᱜ ᱠᱟᱱᱟ ᱟᱵᱚᱣᱟᱜ ᱤᱱᱴᱟᱨᱱᱮᱥᱱᱟᱞ ᱞᱮᱵᱮᱞ ᱨᱮ youngest country in the world, 65% ᱫᱚᱠᱚ ᱦᱩᱭᱱᱟ ᱭᱩᱛᱷ ᱣᱟᱨᱠ ᱯᱷᱳᱨᱥ, ᱩᱱᱠᱩ ᱴᱷᱮᱱ ᱦᱩᱭᱱᱟ ᱠᱟᱹᱢᱤ ᱨᱮᱭᱟᱜ ᱫᱟᱲᱮ ᱛᱟᱦᱮᱱ ᱠᱟᱱᱟ ᱵᱤᱥᱛᱤ ᱫᱚ ᱭᱚᱝ ᱭᱩᱛᱷ ᱴᱷᱮᱱ ᱜᱮ᱾ ᱚᱱᱟ ᱞᱮᱠᱟ ᱛᱮᱜᱮ ᱱᱚᱣᱟ ᱢᱤᱥᱚᱱ ᱥᱟᱱᱛᱟᱞ ᱦᱩᱞ ᱟᱨ ᱢᱤᱥᱚᱱ ᱚᱞᱪᱤᱠᱤ 2025 ᱞᱟᱲᱟᱜ ᱠᱟᱱᱟ᱾ ᱚᱸᱰᱮ ᱯᱷᱟᱭᱫᱟ ᱵᱟᱝᱢᱟ ᱵᱚᱨᱵᱟᱫᱚᱜᱼᱟ ᱠᱚ ᱟᱹᱰᱤ ᱦᱚᱲ, ᱯᱷᱟᱭᱫᱟ ᱨᱮ ᱛᱟᱦᱮᱱ ᱞᱟᱹᱜᱤᱫ ᱪᱤᱱᱛᱟᱹᱭ ᱢᱟ᱾ ᱦᱮᱸ, ᱱᱤᱛᱚᱜ ᱢᱟ 2 ᱵᱚᱨᱥᱚ ᱫᱷᱟᱹᱵᱤᱡ ᱜᱚᱵᱷᱢᱮᱱᱴ ᱥᱮᱠᱴᱚᱨ ᱨᱮ ᱮᱱᱜᱮᱡᱽᱢᱮᱱᱴ ᱦᱚᱸ ᱵᱟᱹᱱᱩᱜ ᱟᱱᱟᱝ, ᱠᱮᱵᱚᱞ ᱵᱷᱮᱠᱮᱱᱴ ᱛᱮᱦᱮᱧᱟᱜ ᱡᱟᱦᱟᱸ ᱢᱮᱥᱮᱡᱽ ᱮ ᱮᱢ ᱟᱠᱟᱫ, ᱵᱷᱮᱠᱮᱱᱴᱟᱜ ᱫᱚ ᱯᱷᱤᱞᱟᱯᱚᱜᱼᱟ, ᱛᱚᱵᱮ ᱱᱟᱣᱟᱱ ᱠᱚᱫᱚ ᱵᱟᱭ ᱮᱢᱟ ᱠᱚᱣᱟ᱾ ᱚᱱᱟ ᱞᱮᱠᱟᱛᱮ ᱮᱡᱩᱠᱮᱥᱚᱱ ᱯᱷᱚᱨ ᱱᱚᱞᱮᱡᱽ, ᱥᱠᱤᱞ ᱵᱟ ᱯᱟᱣᱟᱨ ᱞᱟᱹᱜᱤᱫ, ᱟᱭᱰᱤᱭᱳᱞᱚᱡᱤ ᱞᱟᱹᱜᱤᱫ, ᱴᱮᱠᱱᱤᱠ ᱞᱟᱹᱜᱤᱫ, ᱜᱞᱳᱵᱟᱞ ᱯᱞᱟᱴᱯᱷᱚᱨᱢ ᱨᱮ ᱴᱷᱟᱶ ᱧᱟᱢ ᱞᱟᱹᱜᱤᱫ, ᱠᱚᱢᱤᱭᱩᱱᱤᱠᱮᱥᱚᱱ ᱥᱠᱤᱞ ᱟᱨ ᱨᱤᱥᱳᱨᱥ ᱠᱚ ᱵᱮᱥ ᱴᱷᱤᱠ ᱴᱷᱤᱠᱟᱹᱭ ᱞᱟᱹᱜᱤᱫ ᱛᱮ ᱮᱡᱩᱠᱮᱥᱚᱱ ᱫᱚ ᱦᱟᱛᱟᱣ ᱢᱟ᱾ ᱜᱩᱨᱩ ᱜᱚᱢᱠᱮᱭ ᱢᱮᱱ ᱞᱮᱜᱼᱟ ᱡᱮ ᱚᱞ ᱪᱮᱢᱮᱫ, ᱚᱞ ᱪᱮᱢᱮᱫ, ᱟᱞᱯᱷᱟᱵᱮᱴ ᱵᱟ ᱵᱚᱨᱱᱚᱢᱟᱞᱟ ᱵᱟ ᱪᱤᱠᱤᱢᱟᱞᱟ, ᱫᱩᱭᱴᱤ ᱣᱟᱨᱰ, ᱚᱞ ᱢᱤᱫᱴᱟᱝ ᱣᱟᱨᱰ, ᱪᱮᱢᱮᱫ ᱢᱤᱫᱴᱟᱝ ᱣᱟᱨᱰ, ᱚᱞ ᱢᱤᱫᱴᱟᱝ ᱥᱚᱵᱫᱚ, ᱪᱮᱢᱮᱫ ᱢᱤᱫᱴᱟᱝ ᱥᱚᱵᱫᱚ᱾ ᱟᱞᱯᱷᱟᱵᱮᱴ, ᱱᱚᱣᱟ ᱨᱮᱭᱟᱜ ᱢᱤᱱᱤᱝ ᱫᱚ ᱦᱩᱭᱱᱟ ᱟᱞᱯᱷᱟᱵᱮᱴ ᱵᱟ ᱵᱚᱨᱱᱚᱢᱟᱞᱟ ᱵᱟ ᱪᱤᱠᱤᱢᱟᱞᱟ᱾ ᱠᱤᱱᱛᱩ ᱛᱤᱱᱴᱤ ᱣᱟᱨᱰ ᱛᱮ ᱨᱟᱹᱯᱩᱫ ᱞᱮᱠᱷᱟᱱ ᱚᱞ ᱪᱮ ᱢᱮᱫ, ᱛᱤᱱᱴᱤ ᱣᱟᱨᱰ, ᱚᱞ ᱢᱤᱫᱴᱟᱝ ᱣᱟᱨᱰ, ᱪᱮ ᱢᱤᱫᱴᱟᱝ ᱣᱟᱨᱰ, ᱢᱮᱫ ᱢᱤᱫᱴᱟᱝ ᱣᱟᱨᱰ᱾ ᱚᱱᱟ ᱨᱮᱭᱟᱜ ᱠᱩᱠᱞᱤ ᱠᱟᱱᱟ ᱱᱚᱣᱟ ᱫᱚ, ᱚᱞ ᱪᱮ ᱢᱮᱫ, ᱚᱞ ᱠᱟᱱᱟ ᱪᱮ ᱢᱮᱫ ᱠᱟᱱᱟ? ᱚᱞ ᱪᱤᱠᱤ ᱫᱚ ᱪᱮᱫ ᱠᱟᱱᱟ? ᱦᱚᱲ ᱦᱚᱯᱚᱱᱟᱜ ᱢᱮᱫ ᱠᱟᱱᱟ᱾ ᱚᱞ ᱪᱮᱢᱮᱫ ᱫᱚ ᱦᱩᱭᱱᱟ ᱵᱚᱨᱱᱚᱢᱟᱞᱟ, ᱚᱞ ᱪᱮ ᱢᱮᱫ ᱨᱮᱭᱟᱜ ᱢᱤᱱᱤᱝ ᱫᱚ ᱦᱩᱭᱩᱜ ᱠᱟᱱᱟ ᱚᱞ ᱠᱟᱱᱟ ᱪᱮ ᱢᱮᱫ ᱠᱟᱱᱟ᱾ ᱱᱤᱛᱚᱜ ᱫᱚ ᱚᱞ ᱡᱟᱦᱟᱸ ᱢᱮᱫ ᱜᱮ ᱚᱱᱟ, ᱡᱟᱦᱟᱸᱭᱟᱜ ᱚᱞ ᱵᱟᱹᱱᱩᱜᱼᱟ ᱩᱱᱤᱭᱟᱜ ᱫᱚ ᱢᱮᱫ ᱜᱮ ᱵᱟᱹᱱᱩᱜᱼᱟ᱾ ᱚᱞ ᱡᱟᱦᱟᱸ ᱵᱟᱭ ᱩᱨᱩᱢ ᱟᱠᱟᱫ, ᱟᱵᱚ ᱫᱚ ᱭᱚᱝ, ᱱᱤᱛᱚᱜ ᱡᱮ ᱭᱚᱝ ᱡᱮᱱᱟᱨᱮᱥᱚᱱ ᱞᱟᱹᱜᱤᱫ ᱚᱞ ᱫᱚ ᱞᱟᱹᱠᱛᱤᱭᱟ, ᱪᱮ ᱦᱟᱲᱟᱢ ᱟᱨ ᱜᱤᱫᱽᱨᱟᱹ ᱞᱟᱹᱜᱤᱫ ᱫᱚ ᱚᱞᱚᱜ ᱫᱚ ᱵᱟᱭ ᱞᱟᱹᱠᱛᱤ ᱠᱟᱱᱟ᱾ 5 ᱠᱷᱚᱱ ᱞᱟᱛᱟᱨ ᱠᱚ, 0 ᱴᱩ 5 ᱤᱭᱟᱨᱥ ᱠᱚᱫᱚ ᱵᱟᱭ ᱞᱟᱹᱠᱛᱤᱭᱟ, ᱠᱤᱱᱛᱩ 5 ᱯᱞᱟᱥ ᱟᱨ 25, ᱱᱤᱜᱼᱤ ᱱᱤᱠᱩ ᱮᱡᱽ ᱜᱨᱩᱯ, ᱵᱟᱝᱢᱟ 30 ᱫᱷᱟᱹᱵᱤᱡ ᱥᱟᱵ ᱢᱮ, 30 ᱤᱭᱟᱨᱥ ᱮᱡᱽ ᱫᱷᱟᱹᱵᱤᱡ, ᱱᱤᱠᱩ ᱫᱚ ᱚᱞᱚᱜ ᱱᱤᱦᱟᱹᱛᱤ ᱞᱟᱹᱠᱛᱤ ᱠᱟᱱᱟ᱾ ᱟᱨ ᱡᱟᱦᱟᱸᱭ ᱵᱟᱭ ᱚᱞ ᱟᱠᱟᱫ, ᱩᱱᱤ ᱢᱟ ᱥᱤᱧ ᱵᱮᱲᱟ ᱪᱮᱫ, ᱥᱤᱧ ᱢᱟᱨᱥᱟᱞ ᱪᱮᱫ, ᱛᱮᱨᱫᱮᱡ ᱢᱟᱨᱥᱟᱞ ᱧᱤᱫᱟᱹ ᱦᱚᱸᱭ ᱛᱟᱹᱠᱤᱡᱚᱜᱼᱟ, ᱛᱚᱦᱚᱫᱚᱜᱼᱟᱭ, ᱦᱩᱸᱡᱟᱹᱝᱚᱜᱼᱟᱭ ᱰᱷᱚᱰᱟ ᱨᱮ᱾ ᱪᱤᱠᱟᱹᱛᱮ ᱚᱞ ᱪᱤᱠᱤ ᱫᱚ ᱪᱮᱫ ᱠᱟᱱᱟ? ᱢᱮᱫ ᱠᱟᱱᱟ᱾ ᱚᱱᱠᱟᱜᱮ ᱮᱴᱟᱜ ᱥᱠᱨᱤᱯᱴ ᱦᱚᱸ ᱪᱮᱫᱚᱜ ᱞᱟᱹᱠᱛᱤ, ᱵᱟᱠᱷᱟᱡ ᱩᱱᱠᱩ ᱥᱟᱞᱟᱜ ᱞᱟᱹᱲᱦᱟᱹᱭ ᱨᱮ ᱵᱟᱵᱚ ᱫᱟᱲᱮᱭᱟᱜᱼᱟ, ᱤᱱᱴᱮᱞᱮᱠᱪᱩᱣᱟᱞ ᱞᱟᱹᱲᱦᱟᱹᱭ᱾ ᱡᱮᱢᱛᱤ ᱟᱵᱚ ᱱᱚᱣᱟ ᱫᱷᱟᱨᱟ ᱟᱥᱟᱯᱟᱹᱥᱤ ᱨᱮᱠᱚ ᱠᱩᱞᱤ ᱛᱟᱦᱮᱱ, ᱚᱞ ᱪᱤᱠᱤ ᱵᱟ ᱥᱟᱱᱛᱟᱲᱤ ᱛᱮ ᱚᱞ ᱠᱟᱛᱮ ᱪᱮᱫ ᱧᱟᱢᱚᱜᱼᱟ? ᱪᱮᱫ ᱧᱟᱢᱚᱜᱼᱟ? ᱱᱤᱛᱚᱜ ᱢᱟ ᱵᱚ ᱵᱩᱡᱷᱟᱹᱣᱮᱫ ᱜᱮᱭᱟ᱾ 5 ᱵᱚᱨᱥᱚ, ᱱᱤᱛᱚᱜ 2015 ᱟᱨ 2020 ᱵᱷᱤᱛᱨᱤ ᱨᱮ ᱯᱷᱚᱨᱚᱠ ᱪᱮᱫ ᱧᱮᱞᱚᱜ ᱠᱟᱱᱟ? ᱱᱤᱛᱚᱜ ᱵᱚ ᱧᱮᱞᱮᱫ ᱜᱮᱭᱟ ᱜᱞᱳᱵᱟᱞ ᱢᱤᱰᱤᱭᱟ ᱨᱮ᱾ ᱦᱮᱸ, ᱟᱵᱚᱣᱟᱜ ᱠᱟᱪᱟ ᱥᱟᱹᱲᱤ, ᱯᱟᱹᱧᱪᱤ ᱥᱟᱹᱲᱤ, ᱚᱱᱟ ᱡᱮᱱᱚ ᱚᱠᱟ ᱞᱮᱠᱟᱛᱮ ᱦᱤᱡᱩᱜ ᱠᱟᱱᱟ ᱟᱨ ᱚᱞ ᱪᱤᱠᱤ ᱚᱠᱟ ᱥᱮᱫ ᱮ ᱢᱚᱦᱰᱟᱭᱮᱫ ᱠᱚᱣᱟ ᱦᱚᱲ᱾ ᱡᱩᱫᱤ ᱟᱢ ᱱᱚᱣᱟ ᱵᱟᱢ ᱯᱟᱹᱛᱭᱟᱹᱣᱟᱜ ᱠᱟᱱᱟ, ᱠᱚᱱᱥᱴᱤᱴᱤᱭᱩᱥᱚᱱᱟᱞ ᱞᱮᱝᱜᱩᱭᱮᱡᱽ ᱠᱟᱱᱟ, ᱥᱟᱝᱵᱤᱫᱷᱟᱱᱤᱠ ᱵᱷᱟᱥᱟ ᱠᱟᱱᱟ ᱥᱟᱱᱛᱟᱲᱤ ᱚᱞ ᱪᱤᱠᱤ, ᱚᱱᱟ ᱞᱮᱠᱟᱛᱮ ᱡᱩᱫᱤ ᱟᱢ ᱱᱚᱣᱟ ᱨᱮᱢ ᱱᱮᱜᱮᱴᱤᱵᱷ ᱛᱮᱢ ᱦᱟᱛᱟᱣᱮᱫᱼᱟ, ᱮᱱᱠᱷᱟᱱ ᱫᱚ ᱟᱢ ᱫᱚᱢ ᱛᱟᱭᱚᱢᱮᱱᱟ᱾ ᱠᱷᱟᱰᱭᱟ ᱚᱲᱟᱜ ᱨᱮ ᱦᱟᱹᱛᱤ ᱵᱚᱞᱚ ᱟᱠᱟᱱᱟ, ᱢᱟᱹᱞᱩᱢ ᱜᱮ ᱵᱟᱝ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢ ᱜᱮᱢ ᱧᱮᱞ᱾ ᱱᱤᱱᱟᱹᱜ ᱡᱩᱫᱤ ᱵᱟᱢ ᱩᱭᱦᱟᱹᱨ ᱫᱟᱲᱮᱭᱟᱜᱼᱟ, ᱮᱱᱠᱷᱟᱱ ᱫᱚ ᱥᱟᱱᱛᱟᱲ ᱫᱚᱢ ᱵᱟᱝ ᱠᱟᱱᱟ᱾ ᱱᱤᱛᱚᱜ ᱡᱟᱦᱟᱸᱭ ᱧᱮᱞ, ᱱᱚᱣᱟ ᱠᱚᱥᱪᱮᱱ ᱫᱚ ᱤᱭᱩᱡᱽᱞᱮᱥ ᱜᱮᱭᱟ᱾ ᱚᱞ ᱠᱟᱛᱮ ᱪᱮᱫ ᱧᱟᱢᱚᱜᱼᱟ? ᱪᱤᱠᱟᱹᱛᱮ ᱩᱱᱟᱹᱜ ᱜᱞᱳᱵᱟᱞ ᱯᱞᱟᱴᱯᱷᱚᱨᱢ ᱯᱩᱨᱟᱹ ᱡᱚᱛᱚ ᱦᱚᱲ ᱞᱟᱹᱜᱤᱫ ᱠᱷᱩᱞᱟᱹ ᱟᱠᱟᱱᱟ᱾ ᱤᱭᱩᱴᱩᱵᱽ ᱦᱮᱡ ᱮᱱᱟ, ᱯᱷᱮᱥᱵᱩᱠ ᱦᱮᱡ ᱮᱱᱟ, ᱦᱳᱣᱟᱴᱥᱚᱯ ᱦᱮᱡ ᱮᱱᱟ, ᱴᱩᱭᱴᱟᱨ, ᱟᱹᱰᱤ ᱜᱟᱱ, ᱵᱷᱟᱭᱵᱟᱨ, ᱩᱱᱟᱹᱜ ᱯᱞᱟᱴᱯᱷᱚᱨᱢ ᱠᱷᱩᱞᱟᱹᱣ ᱮᱱᱟ ᱤᱱᱠᱚᱢ ᱞᱟᱹᱜᱤᱫ᱾ ᱦᱮᱸ, ᱛᱮᱬᱩ 78, ᱤᱧ ᱢᱟ ᱱᱤᱭᱟᱹ ᱢᱟᱲᱟᱝ ᱨᱮᱢᱟ ᱦᱟᱲᱟᱢ ᱦᱚᱲ, ᱦᱟᱲᱟᱢ ᱠᱷᱚᱱ ᱱᱤᱛᱚᱜ ᱤᱧ ᱠᱚᱲᱟ ᱨᱩᱣᱟᱹᱲ ᱮᱱᱟ, ᱠᱚᱲᱟ ᱠᱷᱚᱱᱤᱧ ᱜᱤᱫᱽᱨᱟᱹ ᱨᱩᱣᱟᱹᱲ, ᱤᱧᱟᱹᱜ ᱩᱞᱴᱟᱹ ᱜᱮᱭᱟ ᱛᱤᱧ ᱛᱟᱲᱟᱢ᱾ ᱟᱨ ᱡᱮᱱᱟᱨᱟᱞᱤ ᱠᱚᱢᱚᱱ ᱥᱟᱫᱷᱟᱨᱚᱱᱚᱛᱚ ᱵᱷᱟᱵᱽ ᱨᱮ ᱦᱚᱲ ᱫᱚ ᱞᱮᱸᱜᱟ ᱠᱷᱚᱱ ᱡᱚᱡᱚᱢ ᱠᱚ ᱛᱟᱲᱟᱢᱟ, ᱤᱧ ᱫᱚ ᱡᱚᱡᱚᱢ ᱠᱷᱚᱱ ᱞᱮᱸᱜᱟ ᱛᱤᱧ ᱛᱟᱲᱟᱢᱮᱜᱼᱟ᱾ ᱮᱱᱮ ᱤᱱᱟᱹᱜ ᱰᱤᱯᱷᱟᱨᱮᱱᱥ, ᱤᱱᱟᱹᱜ ᱜᱮ᱾ 2030 ᱠᱷᱚᱱ 2055 ᱫᱷᱟᱹᱵᱤᱡ 36 ᱵᱚᱨᱥᱚ ᱴᱟᱭᱤᱢ ᱵᱚ ᱧᱟᱢᱮᱜᱼᱟ᱾ ᱡᱮᱢᱛᱤ ᱰᱮᱢᱳᱜᱨᱟᱯᱷᱤᱠ ᱰᱤᱵᱷᱤᱰᱮᱱᱰ᱾ ᱦᱮᱸ, ᱱᱚᱣᱟ ᱤᱫᱤ ᱠᱟᱛᱮ ᱡᱟᱯᱟᱱ ᱟᱹᱰᱤ ᱢᱟᱨᱟᱝ ᱮ ᱩᱱᱱᱚᱛᱥᱤᱞ ᱫᱮᱥᱚᱭ ᱦᱟᱛᱟᱣ ᱟᱠᱟᱱᱟ, ᱪᱟᱭᱱᱟ ᱦᱚᱸ, ᱥᱟᱣᱩᱛᱷ ᱠᱳᱨᱤᱭᱟ ᱠᱚ᱾ ᱤᱱᱟᱹ ᱴᱟᱭᱤᱢ ᱨᱮ ᱟᱠᱚ ᱯᱷᱟᱭᱫᱟ ᱠᱚ ᱦᱟᱛᱟᱣ ᱠᱮᱜᱼᱟ᱾ ᱟᱵᱚ ᱦᱚᱸ ᱤᱱᱟᱹ 2030 ᱠᱷᱚᱱ 2055, ᱱᱤᱭᱟᱹ 36 ᱵᱚᱨᱥᱚ ᱴᱟᱭᱤᱢ ᱵᱚ ᱧᱟᱢᱮᱜᱼᱟ᱾ ᱤᱱᱟᱹ ᱴᱟᱭᱤᱢ ᱨᱮ ᱡᱮᱢᱛᱤ ᱯᱷᱟᱭᱫᱟ ᱵᱚ ᱧᱟᱢ ᱢᱟ, ᱟᱞᱚ ᱵᱚ ᱵᱚᱨᱵᱟᱫᱚᱜ ᱢᱟ, ᱵᱟᱠᱷᱟᱡ ᱡᱟᱹᱛᱤ, ᱥᱟᱶᱛᱟ, ᱫᱷᱚᱨᱚᱢ, ᱨᱟᱭᱨᱤᱛ, ᱟᱹᱨᱤᱪᱟᱹᱞᱤ, ᱥᱚᱥᱱᱚᱜ, ᱞᱟᱠᱪᱟᱨ, ᱠᱟᱞᱪᱟᱨ ᱡᱚᱛᱚᱣᱟᱜ ᱛᱟᱵᱚ ᱵᱩᱰᱟᱹᱣ ᱩᱛᱟᱹᱨᱚᱜᱼᱟ᱾ ᱱᱤᱛᱚᱜ ᱵᱚ ᱧᱮᱞᱮᱫ ᱜᱮᱭᱟ, ᱦᱮᱸ, ᱚᱞ ᱪᱤᱠᱤ ᱫᱚ ᱦᱮᱱᱟᱜ ᱤᱱᱴᱟᱨᱱᱮᱥᱱᱟᱞ ᱞᱮᱵᱮᱞ ᱨᱮ ᱦᱮᱱᱟᱜ ᱥᱮᱠᱮᱱᱰ ᱥᱠᱨᱤᱯᱴ ᱠᱟᱱᱟ, ᱟᱨ ᱥᱟᱱᱛᱟᱞᱤ ᱫᱚ ᱦᱮᱱᱟᱜ ᱯᱷᱚᱨᱮᱱ ᱵᱟ ᱵᱟᱦᱨᱮ ᱫᱤᱥᱚᱢ ᱠᱷᱚᱱ ᱠᱚ ᱦᱤᱡᱩᱜ ᱠᱟᱱᱟ᱾ ᱟᱵᱚᱣᱟᱜ ᱥᱟᱱᱛᱟᱞᱤ ᱠᱟᱞᱪᱟᱨ, ᱥᱤᱵᱤᱞᱟᱭᱡᱮᱥᱚᱱ, ᱤᱱᱰᱤᱡᱤᱱᱟᱥ ᱯᱤᱯᱩᱞ ᱪᱮᱛᱟᱱ ᱨᱮ ᱨᱤᱥᱟᱨᱪ ᱪᱟᱹᱞᱩᱜ ᱠᱟᱱᱟ᱾ ᱚᱱᱟ ᱞᱮᱠᱟᱛᱮ ᱟᱵᱚ ᱡᱩᱫᱤ ᱟᱵᱚᱣᱟᱜ ᱡᱟᱹᱛᱤ, ᱥᱟᱶᱛᱟ, ᱫᱷᱚᱨᱚᱢ, ᱨᱟᱭᱨᱤᱛ, ᱞᱟᱹᱭ ᱞᱟᱠᱪᱟᱨ, ᱮᱱᱮᱡ ᱥᱮᱨᱮᱧ, ᱨᱩ ᱚᱨᱚᱝ, ᱚᱱᱟ ᱠᱚᱵᱚ ᱮᱨᱮᱲ ᱮᱛᱚᱢᱟ, ᱮᱱᱠᱷᱟᱱ ᱫᱚ ᱠᱷᱟᱲᱭᱟ ᱚᱲᱟᱜ ᱨᱮ ᱦᱟᱹᱛᱤ ᱵᱚᱞᱚᱭᱮᱱ ᱞᱮᱠᱟ ᱢᱟᱹᱞᱩᱢ ᱦᱚᱸ ᱵᱟᱵᱚ ᱢᱟᱹᱞᱩᱢ ᱡᱚᱝᱼᱟ, ᱡᱚᱛᱚᱣᱟᱜ ᱛᱟᱵᱚ ᱪᱷᱤᱱ ᱪᱷᱚᱛᱚᱨ ᱪᱟᱵᱟᱜᱼᱟ᱾ ᱢᱟ ᱛᱚᱵᱮ, ᱜᱟᱯᱟ ᱦᱩᱭᱩᱜ ᱠᱟᱱᱟ ᱮᱠᱡᱟᱢ ᱮᱛᱚᱦᱚᱵᱚᱜ ᱠᱟᱱᱟ, ᱚᱱᱟ ᱦᱤᱥᱟᱹᱵ ᱛᱮ ᱵᱤᱱᱤᱰ ᱨᱮᱭᱟᱜ ᱪᱮᱫ ᱩᱫᱽᱫᱮᱥᱥᱚ, ᱚᱱᱟ ᱠᱟᱹᱴᱤᱡ ᱤᱧ ᱥᱚᱫᱚᱨᱟᱫ ᱵᱚᱱᱟ᱾ ᱢᱟ ᱥᱟᱱᱟᱢ ᱠᱚ ᱡᱚᱦᱟᱨ᱾